ᱠᱟᱱᱟ ᱤᱧᱟᱹᱜ ᱮᱰᱤᱴᱤᱝ ᱡᱟᱭᱜᱟ, ᱢᱟᱱᱮ ᱱᱚᱰᱮ ᱱᱮᱴᱣᱟᱨᱠ ᱵᱮᱥ ᱧᱟᱢᱟᱭ, ᱮᱰᱤᱴᱟᱹᱧ ᱟᱨ ᱱᱚᱰᱮ ᱠᱷᱚᱱ ᱜᱮ ᱯᱳᱥᱴᱟᱹᱧ᱾ ᱠᱷᱮᱞ ᱪᱟᱹᱞᱩᱭᱮᱱᱟ, ᱱᱚᱝᱠᱟ ᱠᱚ ᱠᱷᱮᱞᱮᱫᱼᱟ ᱜᱤᱫᱽᱨᱟᱹ ᱠᱚ᱾ ᱥᱴᱮᱥᱚᱱ ᱢᱟᱹᱞᱤᱠ ᱨᱤᱱᱤᱡ ᱜᱤᱫᱽᱨᱟᱹ ᱜᱮ ᱟᱹᱜᱩᱧ ᱪᱟᱞᱟᱜ ᱠᱟᱱᱟ᱾ ᱟᱨ ᱱᱤᱛᱚᱜ ᱤᱧ ᱥᱮᱴᱮᱨ ᱟᱠᱟᱱᱟ ᱟᱞᱮ ᱟᱹᱛᱩ ᱨᱮᱱᱟᱜ ᱴᱳᱞ ᱯᱞᱟᱡᱟ᱾ ᱱᱤᱛᱚᱜ ᱟᱹᱭᱩᱵ ᱟᱹᱭᱩᱵ ᱦᱮᱡ ᱦᱩᱭ ᱟᱠᱟᱱᱟ ᱨᱟᱯᱪᱟᱜ ᱯᱷᱩᱴᱵᱚᱞ ᱠᱷᱮᱞ ᱧᱮᱞ᱾ ᱱᱚᱰᱮ ᱦᱮᱡ ᱟᱠᱟᱱᱟᱭ ᱜᱷᱟᱴᱥᱤᱞᱟᱹ ᱵᱤᱫᱷᱟᱱ ᱥᱚᱵᱷᱟ ᱨᱤᱱᱤᱡ ᱮᱢᱮᱞᱮ ᱥᱚᱢᱮᱥ ᱥᱚᱨᱮᱱ ᱫᱟᱫᱟ ᱛᱟᱹᱠᱤᱱ᱾ ᱦᱮᱞᱳ ᱜᱟᱛᱮ, ᱥᱟᱱᱟᱢ ᱠᱚ ᱡᱚᱦᱟᱨ ᱜᱮ ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱥᱮᱛᱟᱜ ᱠᱷᱚᱱ, ᱢᱟᱱᱮ ᱢᱚᱨᱱᱤᱝ ᱠᱷᱚᱱ᱾ ᱥᱟᱱᱟᱢ ᱠᱚ ᱥᱟᱹᱜᱩᱱ ᱥᱮᱛᱟᱜ᱾ ᱟᱨ ᱱᱚᱜᱼᱚ ᱱᱚᱝᱠᱟ ᱵᱮᱲᱟ ᱨᱟᱠᱟᱵ ᱠᱟᱱᱟ ᱟᱞᱮ ᱥᱮᱱ᱾ ᱱᱟᱯᱟᱭ ᱜᱮ ᱧᱮᱞᱚᱜ ᱠᱟᱱᱟ᱾ ᱟᱨ ᱢᱟᱲᱟᱝ ᱨᱮ ᱢᱮᱱᱟᱜᱼᱟ ᱴᱳᱞ ᱯᱞᱟᱡᱟ ᱯᱟᱴᱟ, ᱢᱟᱱᱮ ᱟᱞᱮ ᱟᱹᱛᱩ ᱨᱮᱱᱟᱜ ᱴᱳᱞ ᱯᱞᱟᱡᱟ ᱠᱟᱱᱟ᱾ ᱦᱩᱲᱩ ᱠᱚᱫᱚ ᱡᱚᱛᱚ ᱠᱚ ᱤᱨ ᱥᱟᱢᱴᱟᱣ ᱟᱠᱟᱫᱼᱟ ᱟᱞᱮ ᱥᱮᱱ ᱡᱮᱛᱮ᱾ ᱚᱲᱟᱜ ᱠᱚᱨᱮ ᱠᱚ ᱫᱟᱞ ᱵᱟᱲᱟᱭᱮᱫᱼᱟ᱾ ᱟᱨ ᱟᱞᱮ ᱪᱷᱳᱴᱩ ᱥᱟᱞᱟᱜ ᱤᱧ ᱦᱮᱡ ᱟᱠᱟᱱᱟ ᱫᱟᱬᱟᱱ᱾ ᱟᱞᱮ ᱪᱷᱳᱴᱩ ᱥᱮᱣ ᱡᱚᱢᱮᱜᱼᱮ᱾ ᱟᱨ ᱱᱚᱣᱟ ᱡᱟᱭᱜᱟᱴᱟᱜ ᱫᱚ ᱠᱟᱱᱟ ᱤᱧᱟᱹᱜ ᱮᱰᱤᱴᱤᱝ ᱡᱟᱭᱜᱟ, ᱢᱟᱱᱮ ᱱᱚᱰᱮ ᱱᱮᱴᱣᱟᱨᱠ ᱵᱮᱥ ᱧᱟᱢᱟᱭ, ᱮᱰᱤᱴᱟᱹᱧ ᱟᱨ ᱱᱚᱰᱮ ᱠᱷᱚᱱ ᱜᱮ ᱯᱳᱥᱴᱟᱹᱧ᱾ ᱱᱚᱛᱮ ᱨᱮ ᱢᱤᱫᱴᱟᱝ ᱚᱲᱟᱜ ᱢᱮᱱᱟᱜᱼᱟ ᱟᱨ ᱚᱱᱟ ᱠᱟᱱᱟ NH 33 ᱢᱮᱱ ᱨᱳᱰ᱾ ᱛᱚ ᱱᱚᱜᱼᱚ ᱱᱚᱝᱠᱟ ᱡᱟᱭᱜᱟ ᱠᱟᱱᱟ, ᱱᱚᱰᱮ ᱫᱤᱱᱟᱹᱢᱤᱧ ᱦᱤᱡᱩᱜᱼᱟ ᱟᱨ ᱱᱚᱰᱮ ᱴᱟᱭᱤᱢ ᱤᱧ ᱮᱢᱟᱜᱼᱟ ᱠᱟᱹᱴᱤᱡ ᱚᱱᱟ ᱡᱟᱭᱜᱟ ᱨᱮ᱾ ᱱᱚᱰᱮ ᱵᱟᱠᱷᱟᱱ ᱫᱚ ᱮᱴᱟᱜ ᱠᱚᱨᱮ ᱫᱚ ᱟᱞᱮ ᱟᱹᱛᱩ ᱠᱚᱨᱮ ᱫᱚ ᱚᱠᱟ ᱨᱮᱦᱚᱸ ᱱᱮᱴᱣᱟᱨᱠ ᱵᱮᱥ ᱵᱟᱭ ᱧᱟᱢᱟ᱾ ᱱᱚᱰᱮ ᱫᱚ ᱵᱚᱦᱩᱛ ᱡᱚᱞᱫᱤ ᱤᱧᱟᱹᱜ ᱵᱷᱤᱰᱤᱭᱳ ᱠᱚ ᱟᱯᱞᱳᱰᱚᱜᱼᱟ᱾ ᱚᱱᱠᱟ ᱡᱟᱭᱜᱟ ᱠᱟᱱᱟ᱾ ᱴᱷᱤᱠ ᱜᱮᱭᱟ᱾ ᱟᱯᱮ ᱮᱰᱤᱴ ᱵᱟᱞᱟ ᱥᱯᱚᱴ ᱛᱟᱹᱧ, ᱢᱟᱱᱮ ᱚᱸᱰᱮ ᱪᱟᱞᱟᱣ ᱠᱟᱛᱮᱧ ᱮᱰᱤᱴ ᱵᱟᱲᱟᱭᱟ᱾ ᱟᱨ ᱱᱚᱰᱮ ᱢᱟ ᱯᱮ ᱪᱤᱱᱦᱟᱹᱣᱮᱫ ᱜᱮᱭᱟ, ᱱᱚᱰᱮ ᱛᱮᱦᱮᱧ ᱜᱤᱫᱽᱨᱟᱹ ᱠᱚ ᱵᱟᱠᱚ ᱩᱰᱩᱝ ᱠᱟᱱᱟ ᱚᱱᱠᱟ ᱵᱚᱞ ᱠᱷᱮᱞ᱾ ᱟᱨᱚ ᱢᱮᱱᱟᱜ ᱠᱚᱣᱟ ᱵᱟᱱᱫᱟ ᱠᱚ ᱟᱨ ᱟᱞᱮ ᱨᱤᱱᱤᱡ ᱯᱞᱮᱭᱟᱨ ᱠᱚ ᱧᱮᱞ ᱠᱚᱯᱮ᱾ ᱱᱩᱠᱩ ᱦᱟᱲᱟᱢ ᱮᱱᱟ ᱠᱚ, ᱱᱩᱠᱩᱣᱟᱜ ᱵᱚᱭᱮᱥ ᱦᱩᱭᱮᱱ ᱛᱟᱠᱚᱣᱟ᱾ ᱦᱮᱸ, ᱴᱷᱤᱠᱟᱹᱫᱟᱨ ᱥᱟᱦᱮᱵᱽ ᱢᱟ ᱮᱠᱫᱚᱢ ᱦᱟᱲᱟᱢ ᱦᱚᱲ ᱠᱚ ᱞᱮᱠᱟ ᱯᱩᱨᱟᱹᱭ ᱩᱭᱩ ᱯᱚᱴᱚᱢ ᱠᱟᱱᱟ᱾ ᱟᱨ ᱪᱮᱫ ᱞᱮᱠᱟ, ᱯᱩᱨᱟᱹ ᱨᱟᱵᱟᱝ ᱠᱟᱱᱟ ᱥᱮ? ᱦᱳᱭ, ᱯᱩᱨᱟᱹ᱾ ᱦᱮᱸ? ᱱᱟᱛᱮ ᱢᱟᱢᱩ, ᱟᱨ ᱱᱟᱛᱮ ᱤᱭᱟᱹ, ᱪᱮᱫ ᱠᱚ ᱢᱮᱛᱟᱜᱼᱟ, ᱯᱨᱚᱠᱟᱥ᱾ ᱯᱨᱚᱠᱟᱥ᱾ ᱟᱨ ᱠᱮᱯ ᱠᱷᱟᱱ? ᱩᱱᱤ ᱠᱮᱯ ᱠᱷᱟᱱ? ᱵᱚᱞ ᱠᱷᱮᱞ ᱠᱚ ᱩᱰᱩᱝ ᱠᱟᱱᱟ ᱯᱟᱞᱮ, ᱯᱨᱮᱠᱴᱤᱥ ᱵᱟᱲᱟ ᱫᱟᱹᱲ ᱠᱚ ᱪᱟᱞᱟᱣ ᱞᱮᱱᱟ᱾ ᱱᱤᱛᱚᱜ ᱢᱮᱪ ᱦᱩᱭᱩᱜᱼᱟ ᱱᱟᱜ 500 ᱟᱛᱮ ᱱᱚᱰᱮ᱾ ᱦᱮᱸ᱾ ᱦᱳᱭ᱾ ᱤᱧ ᱯᱮ ᱢᱮᱥᱟᱭᱤᱧᱟ ᱥᱮ? ᱮᱠᱫᱚᱢ᱾ ᱪᱚᱞᱚ ᱛᱚᱵᱮ᱾ ᱢᱟᱦᱟᱸᱫᱮᱨ ᱯᱷᱩᱴᱵᱚᱞ ᱯᱞᱮᱭᱟᱨ ᱜᱮᱞᱮ ᱟᱥᱮ ᱜᱮᱞᱮᱱ, ᱢᱟᱱᱮ ᱦᱮᱡ ᱮᱱᱟ ᱠᱚ ᱟᱞᱮ ᱯᱷᱩᱴᱵᱚᱞ ᱯᱞᱮᱭᱟᱨ ᱠᱚ᱾ ᱚᱠᱟ ᱯᱮ ᱪᱟᱞᱟᱣ ᱞᱮᱱᱟ ᱯᱮ? ᱯᱨᱮᱠᱴᱤᱥ? ᱫᱟᱬᱟ ᱵᱟᱲᱟ᱾ ᱮ ᱵᱟᱹᱵᱩ, ᱮ ᱵᱟᱹᱵᱩ, কে রে? আমি বাংলা নাই জানি। ᱵᱟᱝᱞᱟ ᱱᱟᱭ ᱡᱟᱱᱤ? ᱢᱟᱹᱡᱷᱤ? ᱢᱟᱹᱡᱷᱤ ᱡᱟᱱᱤ᱾ ᱟᱪᱪᱷᱟ, ᱟᱢᱟᱜ ᱪᱮᱫ ᱧᱩᱛᱩᱢ? ᱞᱟᱹᱭ ᱢᱮ, ᱟᱢᱟᱜ ᱪᱮᱫ ᱧᱩᱛᱩᱢ? ᱵᱚᱞ ᱠᱷᱮᱞᱟᱢ ᱥᱮ ᱵᱟᱝ? ᱵᱚᱞ ᱠᱷᱮᱞᱟᱢ ᱥᱮ ᱵᱟᱝ? ᱠᱷᱮᱞᱟᱢ? ᱫᱮᱞᱟ, ᱱᱚᱰᱮ ᱦᱩᱭᱩᱜᱼᱟ, ᱫᱮᱞᱟ ᱱᱤᱛᱚᱜ ᱵᱚᱞ ᱠᱷᱮᱞ᱾ ᱦᱮᱡ ᱮᱱᱟ ᱠᱚ ᱯᱟᱨᱴᱤ ᱠᱚ᱾ ᱟᱨ ᱱᱤᱛᱚᱜ ᱠᱷᱮᱞ ᱦᱩᱭᱩᱜᱼᱟ ᱢᱮᱪ᱾ ᱱᱚᱣᱟ ᱦᱩᱰᱤᱧ ᱜᱚᱰᱟ ᱨᱮ ᱢᱮᱪ ᱠᱷᱮᱞ ᱦᱩᱭᱩᱜᱼᱟ ᱱᱚᱰᱮ, 7 ᱥᱟᱭᱤᱰ᱾ ᱯᱞᱮᱭᱟᱨ ᱠᱚᱠᱚ ᱨᱮᱰᱤᱭᱮᱱᱟ ᱠᱷᱮᱞ ᱞᱟᱹᱜᱤᱫ᱾ ᱟᱨ ᱤᱧ ᱦᱚᱸ ᱠᱷᱮᱞ ᱥᱟᱱᱟᱧ ᱠᱟᱱ ᱛᱟᱦᱮᱸᱫ, ᱞᱮᱠᱤᱱ ᱪᱤᱠᱟᱹᱭᱟᱢ, ᱱᱤᱛᱚᱜ ᱰᱤᱭᱩᱴᱤ ᱠᱷᱚᱱ ᱯᱷᱳᱱ ᱦᱮᱡ ᱮᱱᱟ, ᱰᱤᱭᱩᱴᱤ ᱪᱟᱞᱟᱜ ᱦᱩᱭᱩᱜᱼᱟ᱾ ᱰᱤᱭᱩᱴᱤ ᱯᱷᱟᱥᱴ, ᱩᱥᱠᱮ ᱵᱟᱫ ᱠᱷᱮᱞ᱾ ᱠᱷᱮᱞ ᱪᱟᱹᱞᱩᱭᱮᱱᱟ, ᱱᱚᱝᱠᱟ ᱠᱚ ᱠᱷᱮᱞᱮᱫᱼᱟ ᱜᱤᱫᱽᱨᱟᱹ ᱠᱚ᱾ ᱦᱮᱸ, ᱵᱟᱪᱟᱭᱮᱱᱟ᱾ ᱦᱮᱡ ᱦᱩᱭ ᱠᱟᱱᱟ ᱟᱨ ᱰᱤᱭᱩᱴᱤ ᱠᱷᱚᱱ ᱪᱟᱞᱟᱜ ᱦᱩᱭᱩᱜ ᱠᱟᱱᱟ ᱠᱟᱹᱴᱤᱡ ᱴᱟᱴᱟ ᱥᱴᱮᱥᱚᱱ᱾ ᱢᱟᱹᱞᱤᱠ ᱨᱤᱱᱤᱡ ᱜᱤᱫᱽᱨᱟᱹ ᱜᱮ ᱟᱹᱜᱩᱧ ᱪᱟᱞᱟᱜ ᱠᱟᱱᱟ᱾ ᱟᱨ ᱱᱤᱛᱚᱜ ᱤᱧ ᱥᱮᱴᱮᱨ ᱟᱠᱟᱱᱟ ᱟᱞᱮ ᱟᱹᱛᱩ ᱨᱮᱱᱟᱜ ᱴᱳᱞ ᱯᱞᱟᱡᱟ, ᱯᱟᱴᱟ ᱟᱹᱛᱩ ᱨᱮᱱᱟᱜ ᱢᱟᱲᱟᱝ ᱨᱮ ᱢᱮᱱᱟᱜᱼᱟ ᱴᱳᱞ᱾ ᱪᱚᱞᱚ ᱛᱚᱵᱮ ᱱᱤᱛᱚᱜ ᱵᱚ ᱪᱟᱞᱟᱜᱼᱟ ᱴᱟᱴᱟ ᱥᱴᱮᱥᱚᱱ᱾ ᱱᱚᱣᱟ ᱴᱳᱞ ᱠᱚᱨᱮ ᱫᱚ ᱟᱞᱮ ᱫᱚ ᱯᱚᱭᱥᱟ ᱠᱚᱫᱚ ᱵᱟᱭ ᱞᱟᱜᱟᱜᱼᱟ᱾ ᱟᱫᱚ ᱟᱞᱮᱭᱟᱜ ᱮᱨᱤᱭᱟ ᱠᱟᱱᱟ, ᱢᱟᱱᱮ ᱟᱞᱮ ᱟᱹᱛᱩ ᱨᱮᱱᱟᱜ ᱡᱟᱭᱜᱟ ᱠᱟᱱᱟ ᱥᱮ, ᱦᱚᱲ ᱠᱚ ᱪᱤᱱᱦᱟᱹᱧᱟ ᱠᱚ ᱱᱚᱰᱮ᱾ ᱴᱟᱴᱟᱧ ᱪᱟᱞᱟᱜ ᱠᱟᱱᱟ ᱛᱮ ᱥᱴᱮᱥᱚᱱ, ᱟᱨ ᱱᱚᱰᱮᱧ ᱧᱟᱢ ᱟᱠᱟᱫ ᱠᱚᱣᱟ ᱟᱞᱮ ᱟᱹᱛᱩ ᱨᱤᱱᱤᱡ ᱱᱩᱠᱩ ᱫᱚ ᱠᱟᱹᱢᱤᱭᱟᱠᱚ, ᱵᱟᱱᱫᱟ ᱠᱚ᱾ ᱴᱷᱤᱠ ᱜᱮᱭᱟ, ᱪᱚᱞᱚ ᱛᱚᱵᱮ ᱴᱟᱴᱟ ᱥᱴᱮᱥᱚᱱ ᱥᱮᱱ ᱵᱚ ᱪᱟᱞᱟᱜᱼᱟ᱾ ᱟᱨ ᱱᱤᱛᱚᱜ ᱫᱚᱧ ᱥᱮᱴᱮᱨ ᱟᱠᱟᱱᱟ ᱫᱚᱢᱩᱦᱟᱱᱤ ᱯᱩᱞ᱾ ᱚᱱᱟ ᱫᱚ ᱠᱟᱱᱟ ᱫᱚᱢᱩᱦᱟᱱᱤ ᱯᱩᱞ᱾ ᱱᱚᱛᱮ ᱞᱟᱛᱟᱨ ᱥᱮᱱ ᱪᱟᱞᱟᱣ ᱟᱠᱟᱱᱟ, ᱚᱱᱛᱮ ᱫᱚ ᱢᱟᱱᱜᱳ ᱜᱟᱰᱟ᱾ ᱢᱟᱲᱟᱝ ᱨᱮ ᱢᱮᱱᱟᱜᱼᱟ ᱢᱟᱱᱜᱚ ᱵᱨᱤᱡᱽ ᱴᱟᱜ, ᱱᱚᱰᱮ ᱠᱷᱚᱱ ᱫᱚ ᱵᱟᱝ ᱧᱮᱞᱚᱜᱼᱟ᱾ ᱟᱨ ᱱᱚᱣᱟ ᱟᱲᱮ ᱨᱮᱫᱚ ᱢᱮᱱᱟᱜᱼᱟ ᱫᱚᱢᱩᱦᱟᱱᱤ, ᱢᱟᱱᱮ ᱵᱟᱨᱭᱟ ᱜᱟᱰᱟ ᱢᱤᱞᱟᱹᱣ ᱟᱠᱟᱱᱟ᱾ ᱢᱤᱫᱴᱟᱝ ᱱᱚᱣᱟ ᱡᱚᱡᱚᱢ ᱟᱲᱮ ᱥᱮᱱ ᱫᱚ ᱢᱮᱱᱟᱜᱼᱟ ᱥᱩᱵᱚᱨᱱᱚ ᱨᱮᱠᱷᱟ ᱜᱟᱰᱟ, ᱟᱨ ᱞᱮᱸᱜᱟ ᱥᱮᱱ ᱫᱚ ᱪᱮᱫ ᱜᱟᱰᱟ ᱪᱚᱝ, ᱠᱟᱹᱴᱤᱡ ᱤᱧ ᱦᱚᱸ ᱩᱱᱟᱹᱜ ᱵᱟᱹᱧ ᱵᱟᱲᱟᱭᱟ᱾ ᱪᱚᱞᱚ ᱛᱚᱵᱮ ᱱᱤᱛᱚᱜ ᱥᱴᱮᱥᱚᱱ ᱵᱚ ᱪᱟᱞᱟᱜᱼᱟ᱾ ᱱᱤᱛᱚᱜ ᱥᱮᱴᱮᱨ ᱟᱠᱟᱱᱟᱹᱧ ᱴᱟᱴᱟ ᱥᱴᱮᱥᱚᱱ᱾ ᱴᱨᱮᱱ ᱨᱮ ᱠᱟᱹᱴᱤᱡ ᱞᱮᱴ ᱜᱮᱭᱟ, ᱥᱤᱠᱮᱯᱮ ᱨᱮ ᱛᱟᱦᱮᱸ ᱞᱮᱱᱟ, ᱩᱱᱨᱮ ᱤᱧ ᱦᱮᱡ ᱮᱱᱟ ᱚᱲᱟᱜ ᱠᱷᱚᱱ᱾ ᱟᱨ ᱱᱤᱛᱚᱜ ᱢᱮᱱᱟᱜᱼᱟ ᱵᱤᱨᱟᱹᱨᱟᱡᱽᱯᱩᱨ, ᱚᱱᱟ ᱠᱚᱨᱮ ᱛᱤᱸᱜᱩ ᱟᱠᱟᱫᱼᱟ᱾ ᱜᱟᱢᱟᱨᱤᱭᱟ ᱥᱴᱮᱥᱚᱱ ᱦᱚᱸ ᱟᱹᱣᱨᱤ ᱥᱮᱴᱮᱨᱚᱜᱼᱟ᱾ ᱛᱚ ᱛᱟᱺᱜᱤ ᱦᱩᱭᱩᱜᱼᱟ ᱠᱟᱹᱴᱤᱡ ᱜᱷᱟᱹᱲᱤᱡ᱾ ᱱᱚᱣᱟ ᱧᱮᱞ ᱯᱮ, ᱱᱚᱰᱮ ᱠᱟᱱᱟ ᱥᱴᱮᱥᱚᱱ, ᱴᱟᱴᱟ ᱥᱴᱮᱥᱚᱱ᱾ ᱟᱨ ᱱᱚᱛᱮ ᱵᱟᱦᱨᱮ ᱥᱮᱱ ᱨᱮ ᱢᱤᱱᱟᱹᱧᱟ ᱤᱧ ᱫᱚ᱾ ᱜᱟᱹᱰᱤ ᱞᱟᱜᱟᱣ ᱟᱠᱟᱫ ᱟᱹᱧ ᱱᱚᱛᱮ ᱨᱮ, ᱱᱚᱣᱟ ᱨᱳᱰ ᱴᱟᱜ ᱨᱮ᱾ ᱟᱨ ᱟᱨᱟᱢᱮᱜ ᱟᱹᱧ ᱱᱤᱛᱚᱜ᱾ ᱛᱤᱨᱮ ᱦᱤᱡᱩᱜ ᱠᱟᱱᱟᱭ ᱱᱟᱦᱟᱜ ᱧᱮᱞᱮᱭᱟᱵᱚᱱ᱾ ᱴᱟᱴᱟ ᱥᱴᱮᱥᱚᱱ ᱠᱷᱚᱱ ᱱᱤᱛᱚᱜ ᱫᱚ ᱦᱮᱡ ᱮᱱᱟ ᱪᱟᱱᱰᱤᱞ ᱵᱟᱡᱟᱨ᱾ ᱪᱟᱱᱰᱤᱞ ᱵᱟᱡᱟᱨ ᱢᱟᱱᱮ ᱡᱟᱦᱟᱸ ᱨᱮ ᱜᱟᱹᱰᱤᱧ ᱪᱟᱹᱞᱩᱭᱟ, ᱚᱱᱟ ᱩᱱᱠᱩ ᱚᱲᱟᱜ ᱤᱧ ᱦᱮᱡ ᱮᱱᱟ᱾ ᱦᱟᱱᱮ ᱧᱮᱞ ᱯᱮ, ᱦᱟᱱᱮ ᱦᱟᱸᱰᱮ ᱜᱟᱹᱰᱤ ᱢᱮᱱᱟᱜᱼᱟ, ᱚᱱᱟ ᱜᱟᱹᱰᱤ ᱨᱤᱧ ᱪᱟᱹᱞᱩᱭᱟ, ᱦᱮᱸᱫᱮ ᱦᱮᱸᱫᱮ ᱜᱟᱹᱰᱤᱴᱟᱜ᱾ ᱟᱨ ᱱᱚᱣᱟ ᱫᱚ ᱨᱳᱰ ᱠᱟᱱᱟ, ᱪᱟᱱᱰᱤᱞ ᱨᱮᱱᱟᱜ ᱵᱟᱭᱯᱟᱥ ᱨᱳᱰ᱾ ᱧᱮᱞ ᱯᱮ, ᱮᱱᱟᱝ ᱥᱮᱛᱟᱜ ᱰᱤᱭᱩᱴᱤᱧ ᱦᱮᱡ ᱞᱮᱱᱟ ᱛᱟᱦᱮᱸᱫ 8 ᱵᱟᱡᱮ ᱞᱮᱠᱟ, ᱩᱱᱨᱮ ᱠᱷᱚᱱ ᱡᱟᱢ ᱢᱮᱱᱟᱜᱼᱟ ᱱᱤᱛ ᱫᱷᱟᱹᱵᱤᱡ᱾ ᱴᱟᱭᱤᱢ ᱵᱟᱡᱟᱜ ᱠᱟᱱᱟ 11 ᱵᱟᱡᱟᱜ ᱠᱟᱱᱟ᱾ ᱠᱷᱟᱛᱟᱨᱱᱟᱠ ᱡᱟᱢ ᱞᱟᱜᱟᱜ ᱠᱟᱱᱟ᱾ ᱦᱟᱱᱟ ᱠᱟᱱᱟ ᱪᱟᱱᱰᱤᱞ ᱵᱟᱡᱟᱨ ᱨᱮᱱᱟᱜ ᱨᱳᱰ ᱴᱟᱜ ᱠᱟᱱᱟ, ᱦᱟᱱᱟ ᱢᱟᱲᱟᱝ ᱨᱮ᱾ ᱵᱟᱭᱯᱟᱥ ᱴᱟᱜ ᱵᱟᱝ ᱛᱟᱦᱮᱸ ᱞᱮᱠᱷᱟᱱ ᱯᱩᱨᱟᱹ ᱪᱟᱱᱰᱤᱞ ᱵᱟᱡᱟᱨ ᱡᱟᱢ ᱜᱮ ᱡᱟᱢ᱾ ᱴᱷᱤᱠ ᱠᱟᱱᱟ, ᱱᱚᱣᱟ ᱵᱟᱭᱯᱟᱥ ᱵᱮᱱᱟᱣ ᱠᱟᱛᱮ ᱵᱚᱦᱩᱛ ᱦᱚᱲ ᱠᱚᱣᱟᱜ ᱨᱟᱦᱟᱛ ᱦᱩᱭ ᱠᱟᱱᱟ᱾ ᱟᱨ ᱱᱩᱭ ᱡᱷᱟᱞᱢᱩᱲᱤ ᱵᱟᱞᱟᱧ ᱠᱩᱞᱤ ᱠᱮᱫᱮᱭᱟ, ᱞᱟᱹᱭᱮᱫᱼᱟᱭ ᱡᱮ ᱱᱚᱣᱟ ᱡᱟᱢ ᱴᱟᱜ ᱫᱚ 9 ᱵᱟᱡᱮ ᱠᱷᱚᱱ ᱢᱮᱱᱟᱜᱼᱟ᱾ ᱢᱟᱱᱮ ᱱᱚᱜᱼᱚ ᱱᱚᱝᱠᱟ ᱰᱨᱟᱭᱵᱷᱟᱨ, ᱢᱟᱨᱟᱝ ᱜᱟᱹᱰᱤ ᱰᱨᱟᱭᱵᱷᱟᱨ ᱠᱚᱫᱚ ᱟᱹᱰᱤ ᱠᱚᱥᱴᱚ ᱨᱮᱠᱚ ᱛᱟᱦᱮᱱᱟ᱾ ᱛᱤᱨᱮ ᱠᱷᱚᱱ ᱪᱚᱝ ᱢᱮᱱᱟᱜ ᱠᱚᱣᱟ, ᱠᱟᱹᱴᱤᱡ ᱜᱟᱱ ᱪᱟᱞᱟᱜ ᱠᱟᱱᱟ, ᱠᱟᱹᱴᱤᱡ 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 ᱜᱷᱩᱴᱩᱨ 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 ᱚᱱᱠᱟ ᱠᱟᱛᱮ ᱜᱮ ᱪᱟᱞᱟᱜ ᱠᱟᱱᱟ ᱠᱚ᱾ ᱪᱤᱠᱟᱹᱭᱟᱢ, ᱡᱚᱛᱚ ᱠᱟᱹᱢᱤ ᱨᱮᱜᱮ ᱠᱚᱥᱴᱚ ᱫᱚ ᱢᱮᱱᱟᱜ ᱜᱮᱭᱟ᱾ ᱱᱤᱛᱚᱜ ᱟᱹᱭᱩᱵ ᱟᱹᱭᱩᱵ ᱦᱮᱡ ᱦᱩᱭ ᱠᱟᱱᱟ ᱨᱟᱯᱪᱟᱜ ᱯᱷᱩᱴᱵᱚᱞ ᱠᱷᱮᱞ ᱧᱮᱞ᱾ ᱱᱚᱰᱮ ᱦᱮᱡ ᱟᱠᱟᱱᱟᱭ ᱜᱷᱟᱴᱥᱤᱞᱟᱹ ᱵᱤᱫᱷᱟᱱ ᱥᱚᱵᱷᱟ ᱨᱤᱱᱤᱡ MLA ᱥᱚᱢᱮᱥ ᱥᱚᱨᱮᱱ ᱫᱟᱫᱟ ᱛᱟᱹᱠᱤᱱ᱾ ᱛᱚ ᱩᱱᱠᱤᱱ ᱜᱮ ᱧᱮᱧᱮᱞ ᱦᱮᱡ ᱦᱩᱭ ᱠᱟᱱᱟ, ᱢᱟᱹᱞᱤᱠ ᱦᱚᱸᱭ ᱦᱮᱡ ᱟᱠᱟᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾ ये आज एक बेसमेंट स्वीपर इनका नाम है, किसी खिलाड़ी का गोल स्कोर स्वीपर नाम है। अब क्या इस बार मौका बना पाएंगे? मोहताज की तरफ से दबाव महसूस। ᱥᱮᱠᱮᱱᱰ ᱠᱚ ᱵᱟᱦᱟᱞ ᱠᱟᱛᱮ ᱵᱟᱱᱟᱨ ᱫᱚᱞ ᱜᱮ ᱟᱹᱰᱤ ᱱᱟᱯᱟᱭ ᱜᱮ ᱥᱚᱫᱚᱨ ᱟᱠᱟᱫ ᱱᱤᱛ ᱫᱷᱟᱹᱵᱤᱡ ᱛᱮ᱾